2021 ᱨᱮ HS degree ᱠᱚ ᱦᱟᱢᱮᱴ ᱠᱟᱜᱼᱟ ᱨᱤᱢᱤᱞ ᱦᱮᱢᱵᱨᱚᱢ, ᱥᱳᱢᱚᱡᱤᱛ ᱥᱚᱨᱮᱱ, ᱛᱚᱨᱩᱱ ᱢᱟᱱᱰᱤ, ᱛᱟᱱᱤᱥᱟ ᱴᱩᱰᱩ, ᱚᱱᱤᱢᱮᱥ ᱥᱚᱨᱮᱱ, ᱥᱚᱨᱮᱥ ᱦᱟᱸᱥᱫᱟ, ᱥᱩᱪᱮᱛᱚᱱᱟ ᱢᱩᱨᱢᱩ, ᱢᱚᱦᱮᱱᱫᱨᱚᱱᱟᱛᱷ ᱢᱟᱱᱰᱤ᱾ ᱥᱟᱱᱟᱢ ᱠᱚ ᱢᱤᱫ ᱛᱮ ᱦᱤᱡᱩᱜ ᱛᱟᱵᱚᱱ ᱯᱮ᱾ 2020-21 ᱠᱳᱨᱳᱱᱟ ᱟᱡᱟᱨᱮ ᱡᱟᱨᱯᱟ ᱞᱮᱫ ᱵᱚᱱ ᱛᱮ ᱥᱟᱱᱟᱢ ᱞᱚᱠᱰᱟᱣᱩᱱ ᱛᱟᱦᱮᱸ ᱠᱟᱱᱛᱮ ᱩᱱᱠᱩ ᱵᱟᱝᱞᱮ ᱥᱟᱨᱦᱟᱣ ᱫᱟᱲᱮ ᱟᱠᱟᱫ ᱠᱚᱣᱟ, ᱚᱱᱟᱛᱮ ᱩᱱᱠᱩ ᱦᱚᱸ ᱱᱤᱭᱟᱹ ᱵᱟᱨ ᱜᱮᱞᱮ ᱥᱟᱨᱦᱟᱣᱮᱫ ᱠᱚᱣᱟ᱾ 2022 ᱨᱮ HS degree ᱯᱮ ᱦᱟᱢᱮᱴ ᱟᱠᱟᱫ ᱵᱟᱹᱵᱩ ᱛᱟᱠᱚ, ᱢᱟᱹᱭ ᱛᱟᱠᱚ, ᱦᱤᱡᱩᱜ ᱛᱟᱵᱚᱱ ᱯᱮ᱾ ᱤᱱᱫᱨᱟᱱᱤ ᱵᱟᱥᱠᱮ, ᱚᱱᱟᱢᱤᱠᱟ ᱦᱟᱸᱥᱫᱟ, ᱚᱨᱪᱚᱱᱟ ᱥᱚᱨᱮᱱ, ᱚᱱᱚᱱᱱᱟ ᱴᱩᱰᱩ, ᱨᱟᱱᱩ ᱠᱤᱥᱠᱩ, ᱜᱩᱧᱡᱟᱹ ᱢᱟᱱᱰᱤ, ᱯᱩᱡᱟ ᱦᱟᱸᱥᱫᱟ, ᱥᱭᱟᱢᱚᱞᱤ ᱥᱚᱨᱮᱱ, ᱳᱭᱥᱚᱨᱡᱚ ᱢᱩᱨᱢᱩ᱾ 2020 BA degree ᱯᱮ ᱦᱟᱢᱮᱴ ᱟᱠᱟᱫ ᱛᱟᱵᱚᱱ ᱢᱟᱢᱚᱱᱤ ᱵᱮᱥᱨᱟ᱾ 2021 BA, BSc, BCom degree ᱯᱮ ᱦᱟᱢᱮᱴ ᱟᱠᱟᱫ ᱡᱚᱭᱯᱨᱚᱛᱚ ᱢᱟᱹᱡᱷᱤ, ᱨᱤᱭᱟ ᱦᱮᱢᱵᱨᱚᱢ, ᱥᱟᱨᱤ ᱦᱮᱢᱵᱨᱚᱢ, ᱢᱟᱱᱚᱥᱤ ᱦᱟᱸᱥᱫᱟ, ᱵᱚᱱᱫᱚᱱᱟ ᱵᱮᱥᱨᱟ᱾ ᱥᱟᱱᱟᱢ ᱠᱚ ᱱᱚᱰᱮ ᱛᱤᱸᱜᱩᱱ ᱛᱟᱵᱚᱱ ᱯᱮ᱾ ᱱᱚᱣᱟ ᱠᱚ ᱱᱩᱠᱩ ᱢᱤᱫ ᱢᱤᱫ ᱛᱮ ᱥᱤᱨᱯᱟᱹᱭ ᱪᱟᱞ ᱟᱠᱚ ᱛᱟᱵᱚᱱᱟ᱾ ᱛᱮᱦᱮᱧ ᱨᱮᱱ ᱢᱟᱨᱟᱝ ᱯᱮᱲᱟ ᱥᱟᱨᱦᱟᱣ ᱠᱚᱣᱟᱭ ᱟᱵᱚᱨᱮᱱ ᱦᱟᱯᱮᱱ ᱫᱤᱱ ᱨᱮᱱ ᱞᱟᱹᱣᱲᱤᱭᱟᱹ ᱠᱚ, ᱢᱟᱨᱟᱝ ᱯᱮᱲᱟ ᱢᱚᱱᱛᱨᱤ ᱵᱤᱨᱵᱟᱦᱟ ᱦᱟᱸᱥᱫᱟ᱾ ᱦᱟᱯᱮᱱ ᱫᱤᱱ ᱨᱮᱱ ᱞᱟᱹᱣᱲᱤᱭᱟᱹ ᱱᱩᱠᱩ ᱠᱚᱭ ᱥᱟᱨᱦᱟᱣ ᱠᱚ ᱛᱟᱵᱚᱱᱟ, ᱢᱤᱢᱤᱫᱴᱟᱝ ᱞᱟᱹᱲᱦᱟᱹᱭ ᱨᱮᱠᱚ ᱡᱤᱛᱠᱟᱹᱨ ᱟᱠᱟᱱ ᱠᱷᱟᱹᱛᱤᱨ ᱛᱮ᱾ ᱟᱨᱚᱧ ᱦᱚᱦᱚ ᱟᱯᱮ ᱠᱟᱱᱟ ᱨᱟᱱᱩ ᱥᱚᱨᱮᱱ, ᱢᱚᱣᱢᱤᱛᱟ ᱦᱮᱢᱵᱨᱚᱢ, ᱤᱧᱡᱤᱱᱤᱭᱟᱨ ᱰᱤᱜᱽᱨᱤ ᱦᱟᱢᱮᱴ ᱟᱠᱟᱫ ᱠᱚᱭᱞᱟᱥ ᱢᱟᱱᱰᱤ, ᱵᱚᱨᱩᱱ ᱢᱟᱱᱰᱤ, ᱨᱤᱢᱤᱞ ᱦᱮᱢᱵᱨᱚᱢ, ᱥᱩᱵᱷᱟᱥ ᱢᱟᱨᱰᱤ, ᱚᱨᱡᱩᱱ ᱴᱩᱰᱩ, ᱱᱟᱨᱥᱤᱝ ᱰᱤᱜᱽᱨᱤ ᱦᱟᱢᱮᱴ ᱟᱠᱟᱫ ᱥᱳᱱᱟᱞᱤ ᱥᱚᱨᱮᱱ, BA LLB degree ᱦᱟᱢᱮᱴ ᱟᱠᱟᱫ ᱢᱟᱹᱭ ᱞᱚᱛᱟ ᱥᱚᱨᱮᱱ᱾ ᱟᱯᱮ ᱥᱟᱱᱟᱢ ᱠᱚ ᱦᱤᱡᱩᱜ ᱛᱟᱵᱚᱱ ᱯᱮ᱾ ᱟᱯᱮ ᱥᱟᱨᱦᱟᱣ ᱯᱮᱭᱟ ᱛᱮᱦᱮᱧ ᱨᱮᱱ ᱢᱟᱨᱟᱝ ᱯᱮᱲᱟ ᱢᱚᱱᱛᱨᱤ ᱢᱟᱱᱚᱛᱤᱭᱟᱹ ᱵᱤᱨᱵᱟᱦᱟ ᱦᱟᱸᱥᱫᱟ᱾ ᱟᱯᱮ ᱥᱟᱱᱟᱢ ᱠᱚᱜᱮ ᱟᱵᱚᱨᱮᱱ ᱦᱟᱯᱮᱱ ᱫᱤᱱ ᱨᱮᱱ ᱞᱟᱹᱣᱲᱤᱭᱟᱹ ᱠᱚ ᱛᱤ ᱛᱷᱟᱭᱚ ᱠᱟᱛᱮ ᱥᱟᱨᱦᱟᱣ ᱠᱚ ᱛᱟᱵᱚᱱ ᱯᱮ᱾ ᱦᱟᱯᱮᱱ ᱫᱤᱱ ᱱᱩᱠᱩᱣᱟᱜ ᱛᱟᱨᱮᱱ ᱨᱮᱜᱮ ᱛᱟᱦᱮᱱᱟ ᱨᱩᱥᱤᱠᱟ ᱢᱟᱰᱣᱟ ᱨᱮᱱᱟᱜ ᱟᱸᱜᱤᱵᱷᱟᱨ ᱦᱚᱸ᱾ ᱦᱟᱯᱮᱱ ᱫᱤᱱ ᱨᱩᱥᱤᱠᱟ ᱢᱟᱰᱣᱟ ᱞᱟᱦᱟ ᱥᱮᱱ ᱠᱚ ᱞᱟᱦᱟ ᱤᱫᱤᱭᱟ ᱱᱩᱠᱩ ᱠᱚᱜᱮ᱾ ᱱᱚᱣᱟ ᱥᱟᱶᱛᱮ ᱱᱩᱠᱩ ᱥᱟᱨᱦᱟᱣ ᱞᱟᱹᱜᱤᱫ ᱛᱤᱧ ᱫᱮᱞᱟᱣᱟᱭ ᱠᱟᱱᱟ ᱢᱟᱹᱭ ᱰᱚᱜᱚᱨ ᱴᱩᱰᱩ ᱦᱚᱸ᱾ ᱱᱩᱠᱩ ᱠᱚ ᱥᱟᱨᱦᱟᱣ ᱞᱟᱹᱜᱤᱫ ᱛᱤᱧ ᱫᱮᱞᱟᱣᱟᱭ ᱠᱟᱱᱟ ᱢᱟᱹᱭ ᱰᱚᱜᱚᱨ ᱴᱩᱰᱩ ᱦᱚᱸ᱾ ᱱᱩᱠᱩ ᱫᱚ ᱚᱠᱚᱭ ᱫᱚ 2020, ᱚᱠᱚᱭ ᱫᱚ 2021, ᱚᱠᱚᱭ ᱫᱚ 2022 ᱨᱮ ᱢᱤᱢᱤᱫᱴᱟᱝ ᱰᱤᱜᱽᱨᱤ ᱠᱚ ᱦᱟᱢᱮᱴ ᱟᱠᱟᱫ ᱛᱟᱵᱚᱱᱟ, ᱢᱤᱢᱤᱫᱴᱟᱝ ᱞᱟᱹᱲᱦᱟᱹᱭ ᱴᱟᱺᱰᱤ ᱨᱮᱠᱚ ᱡᱤᱛᱠᱟᱹᱨ ᱟᱠᱟᱱᱟ᱾ ᱩᱱᱠᱩ ᱛᱮᱦᱮᱧ ᱵᱳᱭ, ᱯᱷᱟᱭᱤᱞ ᱟᱨ ᱵᱟᱦᱟ ᱠᱩᱥᱟᱹᱛᱮ ᱥᱟᱨᱦᱟᱣ ᱦᱩᱭᱩᱜ ᱠᱟᱱᱟ᱾ ᱡᱟᱦᱟᱸ ᱵᱳᱭ ᱢᱮᱱᱟᱜ ᱟᱠᱟᱫᱟ, ᱦᱮᱸ, ᱦᱚᱦᱚᱣᱟᱭ ᱠᱟᱹᱱᱟᱹᱧ᱾ ᱟᱪᱪᱷᱟ, ᱟᱨᱦᱚᱸ ᱱᱩᱠᱩ ᱠᱚ ᱥᱟᱨᱦᱟᱣ ᱞᱟᱹᱜᱤᱫ ᱛᱤᱧ ᱫᱮᱞᱟ ᱟᱹᱠᱤᱱ ᱠᱟᱱᱟ ᱥᱩᱥᱟᱹᱨᱤᱭᱟᱹ ᱰᱟᱠᱛᱟᱨ ᱢᱟᱱᱚᱛᱟᱱ ᱥᱩᱥᱤᱞ ᱢᱩᱨᱢᱩ ᱟᱨ ᱥᱤᱝᱨᱟᱹᱭ ᱨᱩᱥᱤᱠᱟ ᱢᱟᱱᱚᱛᱟᱱ ᱞᱚᱵᱟ ᱢᱩᱨᱢᱩ᱾ ᱯᱟᱹᱴᱷᱩᱣᱟᱹ ᱠᱚ ᱥᱟᱨᱦᱟᱣ ᱞᱟᱹᱜᱤᱫ᱾ ᱡᱟ ᱩᱰᱟᱹᱝ ᱡᱩᱴᱟᱹᱣ ᱟᱠᱟᱱ, ᱤᱱᱟᱹᱜᱮ ᱱᱩᱠᱩᱣᱟᱜ ᱛᱤ ᱨᱮᱞᱮ ᱪᱟᱞ ᱮᱫᱟ᱾ ᱱᱚᱣᱟ ᱨᱮ ᱢᱮᱱᱟᱜ ᱟᱠᱟᱫᱟ ᱯᱷᱟᱭᱤᱞ, ᱢᱮᱱᱟᱜ ᱟᱠᱟᱫᱟ ᱢᱤᱫᱴᱟᱝ ᱵᱳᱭ, স্বাধীনতার আন্দোলনে সাঁওতালদের ভূমিকা। স্বাধীনতা আন্দোলনে সাঁওতালদের ভূমিকা, ᱥᱟᱶᱛᱮ ᱠᱚᱞᱚᱢ ᱟᱨ ᱵᱟᱦᱟ ᱴᱩᱥᱟᱹ᱾ ᱯᱟᱹᱴᱷᱩᱣᱟᱹ ᱠᱚᱠᱤᱱ ᱥᱟᱨᱦᱟᱣᱮᱫ ᱠᱚᱣᱟ ᱰᱟᱠᱛᱟᱨ ᱥᱩᱥᱤᱞ ᱢᱩᱨᱢᱩ, ᱟᱨ ᱱᱤᱛᱚᱜ ᱫᱚ ᱯᱟᱹᱴᱷᱩᱣᱟᱹ ᱠᱚᱭ ᱥᱟᱨᱦᱟᱣᱮᱫ ᱠᱚ ᱛᱟᱵᱚᱱᱟ ᱫᱮᱥ ᱫᱤᱥᱚᱢᱮ ᱥᱟᱸᱜᱷᱟᱨᱮᱫ ᱥᱤᱧ ᱥᱤᱝᱨᱟᱹᱭ ᱨᱩᱥᱤᱠᱟ ᱢᱟᱱᱚᱛᱟᱱ ᱞᱚᱵᱟ ᱢᱩᱨᱢᱩ᱾ ᱵᱤᱫᱩ ᱪᱟᱸᱫᱟᱱ ᱯᱩᱛᱷᱤ ᱠᱷᱚᱱ ᱢᱤᱫᱴᱟᱝ ᱤᱧ ᱠᱩᱢᱵᱽᱲᱩ ᱟᱹᱜᱩ ᱟᱠᱟᱫᱟ᱾ ᱚᱱᱟ ᱠᱩᱢᱵᱽᱲᱩ ᱟᱹᱜᱩ ᱜᱮ ᱟᱯᱮ ᱴᱷᱮᱱᱤᱧ ᱥᱚᱫᱚᱨ ᱮᱫᱟ᱾ ᱞᱟᱹᱭᱚᱜ ᱠᱟᱹᱱᱟᱹᱧ, ᱤᱧ ᱫᱚ ᱠᱩᱢᱵᱽᱲᱩ ᱠᱟᱹᱱᱟᱹᱧ᱾ ᱯᱚᱱᱰᱤᱛ ᱨᱚᱜᱷᱩᱱᱟᱛᱷ ᱢᱩᱨᱢᱩ ᱟᱭᱟᱜ ᱵᱤᱫᱩ ᱪᱟᱸᱫᱟᱱ ᱯᱩᱛᱷᱤ ᱨᱮ ᱞᱟᱹᱭ ᱞᱮᱫᱟ, ᱱᱤᱛᱚᱜ ᱱᱚᱜᱼᱚᱭ ᱱᱚᱝᱠᱟ, ᱫᱷᱤᱱᱟᱹᱝ ᱚᱠᱟ ᱞᱮᱠᱟ᱾ ᱱᱤᱛᱚᱜ ᱱᱚᱜᱼᱚᱭ ᱱᱚᱝᱠᱟ, ᱫᱷᱤᱱᱟᱹᱝ ᱚᱠᱟ ᱞᱮᱠᱟ᱾ ᱡᱤᱣᱤ ᱨᱮᱭᱟᱜ ᱠᱟᱛᱷᱟ ᱵᱟᱭ ᱨᱚᱲᱚᱜᱼᱟ᱾ ᱟᱢᱟᱜ ᱚᱠᱟ ᱞᱮᱠᱟ ᱢᱚᱱᱮ ᱢᱮᱱᱟᱜ ᱛᱟᱢᱟ, ᱠᱟᱹᱢᱤ ᱜᱚᱫ ᱢᱮ, ᱟᱞᱚᱢ ᱦᱟᱯᱮ ᱠᱟᱜᱼᱟ᱾ ᱨᱟᱱᱩ ᱥᱚᱨᱮᱱ ᱛᱮᱦᱮᱧ ᱵᱟᱭ ᱥᱮᱴᱮᱨ ᱫᱟᱲᱮ ᱠᱟᱫᱟ᱾ ᱨᱟᱱᱩ ᱥᱚᱨᱮᱱ ᱟᱡ ᱜᱚᱜᱚ ᱠᱚᱱᱚᱠ ᱥᱚᱨᱮᱱ ᱚᱱᱟᱭ ᱟᱛᱟᱝ ᱤᱫᱤᱭᱮᱫᱟ᱾ ᱡᱟᱦᱟᱸᱧ ᱞᱟᱹᱭᱮᱫ ᱛᱟᱦᱮᱸᱫ, ᱯᱟᱹᱴᱷᱩᱣᱟᱹ ᱠᱚ ᱫᱤᱥᱟᱹ ᱠᱟᱛᱮ ᱤᱧ ᱞᱟᱹᱭᱟ, ᱱᱤᱛᱚᱜ ᱱᱚᱜᱼᱚᱭ ᱱᱚᱝᱠᱟ, ᱫᱷᱤᱱᱟᱹᱝ ᱚᱠᱟ ᱞᱮᱠᱟ, ᱡᱤᱣᱤ ᱨᱮᱭᱟᱜ ᱠᱟᱛᱷᱟ ᱵᱟᱭ ᱨᱚᱲᱚᱜᱼᱟ᱾ ᱟᱢᱟᱜ ᱚᱠᱟ ᱞᱮᱠᱟ ᱢᱚᱱᱮ ᱢᱮᱱᱟᱜ ᱛᱟᱢᱟ, ᱠᱟᱹᱢᱤ ᱜᱚᱫ ᱢᱮ, ᱟᱞᱚᱢ ᱦᱟᱯᱮ ᱠᱟᱜᱼᱟ᱾ ᱵᱟᱝ, ᱤᱧ ᱫᱚ ᱵᱟᱹᱧ ᱞᱟᱹᱭᱫᱟ, ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩ ᱟᱭᱟᱜ ᱵᱤᱫᱩ ᱪᱟᱸᱫᱟᱱ ᱯᱩᱛᱷᱤ ᱨᱮ ᱱᱚᱣᱟ ᱠᱟᱛᱷᱟᱭ ᱥᱟᱸᱫᱮᱥ ᱞᱮᱠᱟᱛᱮᱭ ᱮᱢ ᱦᱚᱴᱚ ᱟᱠᱟᱫ ᱵᱚᱱᱟ᱾ ᱚᱱᱟᱜᱮ ᱱᱚᱰᱮᱧ ᱜᱮᱢᱮᱨ ᱟᱹᱜᱩ ᱟᱠᱟᱫᱟ᱾